ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱛᱮᱦᱮᱧ ᱢᱮᱢᱟᱨᱤ 2 ᱱᱚᱢᱵᱚᱨ ᱵᱞᱚᱠ ᱯᱟᱨᱦᱟᱴᱤ BDO office ᱨᱮ ᱟᱹᱰᱤ ᱫᱟᱢᱟᱱ ᱰᱮᱯᱩᱴᱮᱥᱚᱱ ᱠᱚ ᱮᱢ ᱥᱟᱹᱛ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ ᱟᱨ ᱢᱮᱢᱟᱨᱤ 2 ᱱᱚᱢᱵᱚᱨ ᱢᱩᱞᱩᱠ ᱯᱟᱨᱜᱟᱱᱟ ᱠᱩᱨᱩᱢᱩᱴᱩ ᱛᱮᱜᱮ ᱱᱚᱣᱟ ᱟᱹᱰᱤ ᱢᱟᱨᱟᱝ ᱥᱟᱹᱛ ᱥᱟᱯᱲᱟᱣ ᱦᱩᱭ ᱮᱱᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱟᱫᱷᱟ ᱜᱷᱚᱱᱴᱟ ᱞᱮᱠᱟ ᱚᱱᱟ ᱠᱚᱯᱟᱴ ᱠᱚ ᱫᱚᱦᱚ ᱞᱟᱜᱼᱟ, ᱠᱚᱯᱟᱴ ᱵᱟᱠᱚ ᱡᱷᱤᱡᱮᱫ ᱛᱟᱦᱮᱸᱫ, ᱨᱮᱞᱤᱝ ᱵᱟᱠᱚ ᱡᱷᱤᱡᱮᱫ ᱛᱟᱦᱮᱸᱫ᱾ ᱟᱫᱷᱟ ᱜᱷᱚᱱᱴᱟ ᱛᱟᱞᱟ ᱛᱮᱜᱮ ᱡᱚᱠᱷᱚᱱ ᱦᱟᱡᱟᱨ ᱦᱟᱡᱟᱨ ᱦᱚᱲ, 7-8 ᱦᱟᱡᱟᱨ ᱦᱚᱲ ᱞᱮᱠᱟ ᱯᱨᱟᱭ ᱠᱚ ᱡᱟᱣᱨᱟ ᱞᱮᱱᱟ, ᱩᱱ ᱚᱠᱛᱚ ᱜᱮ ᱡᱷᱤᱡ ᱛᱮᱠᱚ ᱵᱟᱫᱽᱫᱷᱚᱭᱮᱱᱟ ᱟᱨ BDO ᱚᱱᱟ ᱰᱮᱯᱩᱴᱮᱥᱚᱱ ᱟᱛᱟᱝ ᱛᱮ ᱵᱟᱫᱽᱫᱷᱚᱭᱮᱱᱟᱭ᱾ ᱢᱮᱱᱠᱷᱟᱱ BDOᱭ ᱞᱟᱹᱭ ᱟᱠᱟᱫᱟᱭ, ᱟᱡ ᱱᱟᱣᱟᱭ ᱥᱮᱴᱮᱨ ᱟᱠᱟᱱᱟ ᱟᱨ 2 ᱪᱟᱸᱫᱚ ᱢᱟᱨᱟᱝ, ᱢᱮᱱᱠᱷᱟᱱ ᱟᱭᱟᱜ ᱡᱷᱚᱛᱚ ᱨᱚᱠᱚᱢ ᱠᱟᱹᱢᱤ ᱟᱡ ᱮ ᱡᱟᱦᱟᱸᱭ ᱫᱟᱲᱮᱭᱟᱜᱼᱟᱭ ᱚᱱᱟᱭ ᱠᱚᱨᱟᱣᱟ ᱵᱚᱞᱮ ᱟᱥᱥᱟᱥ ᱮ ᱮᱢ ᱟᱠᱟᱫᱟᱭ᱾ ᱢᱟ ᱮᱱᱠᱷᱟᱱ ᱚᱱᱟ ᱨᱮᱱᱟᱜ ᱪᱤᱛᱟᱹᱨ ᱜᱮᱵᱚᱱ ᱧᱮᱞ ᱜᱚᱫ ᱠᱮᱫᱟ᱾ ᱢᱮᱱᱠᱷᱟᱱ ᱫᱷᱤᱨᱤ ᱫᱟᱞᱟᱱ ᱠᱟᱯᱟᱴ ᱦᱚᱸ ᱡᱷᱤᱡ ᱮᱱᱟ ᱯᱟᱨᱜᱟᱱᱟ ᱢᱚᱦᱚᱞᱟᱜ ᱫᱟᱢᱟᱱ ᱢᱤᱪᱷᱤᱞ ᱠᱷᱟᱹᱛᱤᱨ᱾ OSC certificate প্রদান বন্ধ করতে হবে, করতে হবে, করতে হবে। ওনাকে তো লেখ, ওনাকে তুলাই পে। ত্রিপুরায় চাকরি করতে তাদের দিতে হবে, দিতে হবে, দিতে হবে। দিতে হবে, দিতে হবে, দিতে হবে। 1 মাসের মধ্যে প্রদান করতে হবে। করতে হবে, করতে হবে। ᱛᱮᱦᱮᱧ ᱱᱚᱰᱮ ᱵᱚᱞᱮ ᱦᱮᱡ ᱠᱟᱱᱟ ᱢᱮᱢᱟᱨᱤ ᱯᱩᱨᱵᱚ ᱵᱚᱨᱫᱷᱚᱢᱟᱱ ᱡᱮᱞᱟ ᱨᱮᱱᱟᱜ ᱡᱟᱦᱟᱸ ᱫᱚ ᱢᱮᱢᱟᱨᱤ 2 ᱱᱚᱢᱵᱚᱨ ᱢᱩᱞᱩᱠ ᱯᱟᱨᱦᱟᱴᱤ ᱵᱞᱚᱠ ᱰᱮᱵᱷᱞᱚᱯᱢᱮᱱᱴ ᱚᱯᱷᱤᱥᱟᱨ ᱥᱮ ᱯᱚᱧᱪᱟᱭᱮᱛ ᱥᱚᱢᱤᱛᱤ ᱨᱮ ᱱᱚᱣᱟ ᱛᱮᱦᱮᱧ ᱱᱚᱰᱮ ᱰᱮᱯᱩᱴᱮᱥᱚᱱ ᱦᱩᱭᱩᱜ ᱠᱟᱱᱟ, ᱥᱟᱶᱛᱮ ᱵᱤᱠᱠᱷᱳᱵᱷ ᱢᱤᱪᱷᱤᱞ ᱡᱟᱦᱟᱸ ᱫᱚ ᱯᱟᱨᱦᱟᱴᱤ ᱡᱟᱯᱟᱜ ᱪᱟᱞᱟᱣ ᱦᱩᱭᱩᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱵ ᱠᱟᱱᱞᱟ ᱢᱤᱫ, ᱠᱟᱱᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱚᱨᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱢᱮᱢᱟᱨᱤ 2 ᱱᱚᱢᱵᱚᱨ ᱢᱩᱞᱩᱠᱟᱜ ᱠᱩᱨᱩᱢᱩᱴᱩ ᱛᱮ ᱥᱮ ᱯᱩᱨᱵᱚ ᱵᱚᱨᱫᱷᱚᱢᱟᱱ ᱡᱮᱞᱟ ᱠᱚᱢᱤᱴᱤᱭᱟᱜ ᱡᱟᱦᱟᱸ ᱜᱚᱲᱚ ᱜᱚᱯᱚᱲᱚ ᱛᱮ ᱡᱟᱦᱟᱸ ᱵᱚᱱ ᱥᱮᱴᱮᱨ ᱠᱟᱱ ᱛᱟᱵᱚᱱᱟ ᱱᱚᱰᱮ, ᱥᱟᱱᱛᱟᱲ ᱤᱭᱟᱹ ᱠᱚᱣᱟᱜ ᱥᱮ ᱟᱹᱫᱤᱵᱟᱹᱥᱤ ᱠᱚᱣᱟᱜ ᱟᱹᱰᱤ ᱟᱢᱫᱟ ᱡᱟᱦᱟᱸ ᱜᱟᱫᱮᱞ ᱧᱚᱜ ᱡᱟᱦᱟᱸ ᱞᱮᱠᱟ ᱨᱚᱰᱚᱡ ᱠᱚᱪᱞᱚᱱ ᱥᱮ ᱟᱹᱰᱤ ᱨᱚᱠᱚᱢ ᱥᱩᱡᱳᱜᱽ ᱥᱩᱵᱤᱫᱷᱟ ᱠᱷᱚᱱ ᱵᱚᱱ ᱵᱚᱧᱪᱤᱛᱚᱜ, ᱚᱱᱟ ᱠᱚ ᱤᱫᱤ ᱠᱟᱛᱮ ᱜᱮ ᱛᱮᱦᱮᱧ ᱱᱚᱰᱮ ᱵᱤᱠᱠᱷᱳᱵᱷ ᱥᱟᱶᱛᱮ ᱜᱚᱱᱚ ᱰᱮᱯᱩᱴᱮᱥᱚᱱ ᱦᱩᱭᱩᱜ ᱠᱟᱱᱟ᱾ ᱱᱚᱰᱮ ᱡᱚᱛᱚ ᱠᱷᱚᱱ ᱟᱹᱰᱤ ᱦᱟᱦᱟᱲᱟ ᱨᱮᱱᱟᱜ ᱠᱟᱛᱷᱟ ᱠᱟᱱ ᱜᱮᱭᱟ, ᱡᱟᱦᱟᱸ 2 ᱱᱚᱢᱵᱚᱨ ᱢᱩᱞᱩᱠ ᱨᱮᱱ ᱡᱟᱦᱟᱸ ᱵᱤᱰᱤᱳ, ᱢᱮᱢᱟᱨᱤ 2 ᱱᱚᱢᱵᱚᱨ ᱵᱤᱰᱤᱳ ᱨᱮᱱ ᱵᱤᱰᱤᱳ ᱚᱯᱷᱤᱥ ᱮᱠᱷᱚᱱ ᱥᱤᱧ ᱜᱮ ᱢᱮᱱᱟᱜᱼᱟ᱾ ᱛᱤᱱᱟᱹᱜ ᱨᱮᱦᱚᱸ, ᱦᱮᱸ, ᱵᱤᱰᱤᱳ ᱨᱮᱱ ᱡᱟᱦᱟᱸᱭ ᱫᱚᱯᱛᱚᱨ ᱨᱮ ᱡᱟᱦᱟᱸᱭ ᱢᱮᱱᱟᱜ ᱠᱚᱣᱟ, ᱦᱩᱭ ᱫᱟᱲᱮᱭᱟᱜᱼᱟ ᱢᱮᱰᱟᱢ ᱥᱮ ᱥᱟᱨ, ᱛᱚ ᱮᱠᱷᱚᱱ ᱯᱚᱨᱡᱚᱱᱛᱚ ᱜᱮᱴ ᱫᱚ ᱵᱟᱝ ᱚᱱᱟ ᱫᱚ ᱴᱷᱤᱠ ᱢᱮᱱᱟᱜᱼᱟ, ᱪᱮᱫ ᱵᱷᱟᱜᱮ ᱵᱩᱡᱷᱟᱹᱣ ᱫᱟ, ᱡᱚᱛᱚᱠᱷᱚᱱ ᱵᱟᱭ ᱡᱷᱤᱡᱟᱭ ᱥᱮ ᱟᱞᱮᱭᱟᱜ ᱠᱟᱛᱷᱟ ᱵᱟᱭ ᱟᱸᱡᱚᱢᱟᱭ, ᱛᱚᱛᱚᱠᱷᱚᱱ ᱟᱞᱮ ᱱᱚᱰᱮ ᱠᱷᱚᱱ ᱫᱚ ᱵᱟᱞᱮ ᱨᱟᱠᱟᱵᱼᱟ᱾ ᱟᱨᱦᱚᱸ ᱠᱟᱛᱷᱟ ᱫᱚ ᱱᱚᱣᱟ ᱠᱟᱱᱟ, ᱱᱚᱣᱟ ᱢᱟᱲᱟᱝ ᱨᱮ ᱡᱟᱹᱱᱤᱡ ᱠᱷᱟᱱ ᱦᱩᱭ ᱠᱟᱱ ᱪᱚ ᱵᱟᱝ, ᱛᱮᱦᱮᱧ ᱫᱚ ᱢᱤᱫ ᱟᱢᱫᱟ ᱢᱚᱴᱟᱢᱩᱴᱤ ᱱᱚᱰᱮ 8 ᱛᱷᱮᱠᱮ 10 ᱦᱟᱡᱟᱨ ᱦᱚᱲ ᱠᱚ ᱡᱟᱣᱨᱟ ᱟᱠᱟᱱᱟ᱾ ᱦᱮᱸ, 30,000 ᱦᱚᱲ᱾ ᱮᱵᱟᱨ ᱟᱨᱦᱚᱸ ᱠᱚ ᱦᱤᱡᱩᱜ ᱠᱟᱱ ᱜᱮᱭᱟ ᱠᱚ ᱦᱟᱸᱜ, ᱦᱚᱭᱛᱳ ᱱᱟᱞᱦᱟ ᱛᱩᱢᱟᱹᱞ ᱥᱮ ᱠᱟᱹᱢᱤ ᱠᱚ, ᱠᱟᱹᱢᱤ ᱠᱟᱹᱥᱱᱤ ᱠᱚᱨᱮ ᱥᱟᱱᱟᱢ ᱠᱚ ᱡᱚᱯᱲᱟᱣ ᱢᱮᱱᱟᱜ ᱠᱚᱣᱟ ᱛᱚ᱾ ᱱᱤᱛ ᱜᱷᱟᱹᱲᱤᱡ ᱫᱚ ᱱᱚᱰᱮ ᱥᱚᱨᱟᱥᱚᱨᱤ ᱞᱟᱭᱤᱵᱷ ᱠᱮᱢᱮᱨᱟ ᱯᱮ ᱧᱟᱢ ᱛᱟᱵᱚᱱᱟ᱾ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾